ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱜᱟᱲᱜᱷᱩᱴᱩ ᱥᱟᱱᱛᱟᱲ ᱟᱹᱛᱩ ᱨᱮᱱ ᱦᱚᱲ ᱥᱟᱱᱟᱢ ᱠᱚᱜᱮ ᱥᱠᱩᱞ ᱨᱮᱱᱟᱜ ᱡᱟᱦᱟᱸ ᱡᱚᱢᱤ ᱠᱚ ᱧᱟᱢ ᱟᱠᱟᱫᱟ, ᱦᱟᱥᱟ ᱠᱚ ᱧᱟᱢ ᱟᱠᱟᱫᱟ 5 ᱵᱤᱜᱷᱟᱹ, ᱚᱱᱟ ᱦᱟᱥᱟ ᱨᱮ ᱩᱱᱠᱩ ᱠᱚ ᱠᱟᱹᱢᱤᱭᱮᱫᱟ᱾ ᱢᱮᱱᱫᱚ ᱥᱤᱭᱳᱜ ᱠᱚ ᱪᱷᱩᱴᱟᱹᱣ ᱟᱠᱟᱱᱟ, ᱚᱱᱟ ᱥᱟᱶ ᱥᱟᱶᱛᱮ ᱛᱚᱞᱟ ᱠᱚ ᱛᱩᱫ ᱮᱫᱟ, ᱚᱱᱟ ᱛᱟᱭᱚᱢ ᱠᱚ ᱨᱚᱦᱚᱭᱟ᱾ ᱢᱮᱱᱫᱚ ᱡᱟᱣ ᱥᱮᱨᱢᱟ ᱜᱮ ᱩᱱᱠᱩ ᱚᱱᱟ ᱥᱠᱩᱞ ᱨᱮᱱᱟᱜ ᱚᱱᱟ ᱡᱟᱭᱜᱟ ᱨᱮᱠᱚ ᱪᱟᱥ ᱟᱠᱚ, ᱵᱟᱥ ᱟᱠᱚ, ᱟᱨ ᱪᱟᱥ ᱡᱚᱠᱷᱚᱱ ᱨᱟᱠᱟᱵᱚᱜᱼᱟ, ᱚᱱᱟ ᱨᱮᱱᱟᱜ ᱡᱟᱦᱟᱸ ᱠᱟᱹᱣᱰᱤ ᱧᱟᱢᱚᱜᱚᱜᱼᱟ, ᱚᱱᱟ ᱠᱟᱹᱣᱰᱤ ᱫᱚ ᱥᱠᱩᱞ ᱨᱮᱭᱟᱜ ᱟᱭᱢᱟ ᱞᱮᱠᱟᱱᱟᱜ ᱠᱟᱹᱢᱤ ᱦᱚᱨᱟ ᱨᱮᱠᱚ ᱵᱮᱣᱦᱟᱨᱟ᱾ ᱛᱮᱦᱮᱧᱤᱧ ᱥᱮᱴᱮᱨ ᱟᱠᱟᱱᱟ ᱜᱟᱲ ᱜᱷᱩᱴᱩ ᱟᱛᱳ ᱨᱮ, ᱟᱨ ᱱᱚᱣᱟ ᱜᱟᱲ ᱜᱷᱩᱴᱩ ᱟᱛᱳ ᱨᱮᱱ ᱨᱟᱭᱡᱽ ᱡᱟᱦᱟᱸ ᱢᱮᱱᱟᱜ ᱠᱚᱣᱟ, ᱟᱛᱳ ᱦᱚᱲ ᱦᱮᱱᱟᱜ ᱠᱚᱣᱟ, ᱛᱮᱦᱮᱧ ᱨᱟᱡᱽᱡᱚ ᱞᱮᱠᱟᱛᱮ ᱛᱮᱦᱮᱧ ᱱᱚᱰᱮ ᱠᱚ ᱥᱤᱭᱟᱹᱜ ᱠᱟᱱᱟ᱾ ᱮᱱᱛᱮᱫ ᱛᱮᱦᱮᱧ ᱱᱩᱠᱩ ᱠᱚ ᱧᱮᱞᱚᱜ ᱠᱟᱱ 42 ᱜᱷᱟᱨᱚᱸᱡᱽ ᱠᱚ ᱱᱚᱰᱮ ᱜᱟᱲ ᱜᱷᱩᱴᱩ ᱟᱛᱳ ᱨᱮ, ᱟᱨ 42 ᱦᱟᱞ ᱱᱚᱰᱮ ᱠᱚ ᱟᱹᱜᱩ ᱟᱠᱟᱫ, ᱮᱱᱛᱮᱫ ᱨᱟᱡᱽᱡᱚ ᱦᱚᱲ ᱛᱮᱠᱚ ᱪᱟᱥ ᱮᱫᱟ, ᱱᱚᱰᱮ ᱠᱚ ᱥᱤᱭᱟᱹᱜ ᱠᱟᱱᱟ ᱠᱚ᱾ ᱟᱫᱚ ᱛᱮᱦᱮᱧ ᱱᱩᱠᱩ ᱠᱚᱧ ᱠᱩᱞᱤ ᱠᱚᱣᱟ, ᱪᱮᱫ ᱠᱚ ᱩᱫᱽᱫᱮᱥᱥᱚ ᱠᱟᱛᱮ ᱛᱮᱦᱮᱧ ᱱᱚᱰᱮ ᱩᱱᱟᱹᱜ ᱦᱚᱲ ᱨᱟᱡᱽᱡᱚ ᱛᱮᱠᱚ ᱥᱤᱭᱟᱹᱜ ᱠᱟᱱᱟ ᱥᱮ ᱨᱟᱡᱽᱡᱚ ᱛᱮ ᱦᱩᱲᱩ ᱠᱚ ᱨᱚᱦᱚᱭᱮᱫᱟ, ᱪᱮᱫ ᱠᱷᱟᱹᱛᱤᱨ? ᱟᱫᱚ ᱱᱩᱠᱩᱧ ᱠᱩᱞᱤ ᱠᱚᱣᱟ, ᱱᱩᱠᱩ ᱪᱮᱫ ᱞᱮᱠᱟ ᱠᱚ ᱞᱟᱹᱭ ᱠᱮᱭᱟ᱾ ᱟᱛᱳ ᱨᱮᱱ ᱡᱚᱛᱚ ᱦᱚᱲ ᱢᱮᱱᱟᱜ ᱠᱚᱣᱟ ᱱᱚᱰᱮ, ᱢᱟᱹᱡᱷᱤ ᱯᱟᱨᱟᱱᱤᱠ ᱟᱨ ᱴᱚᱞᱟ ᱨᱟᱡᱽ ᱡᱚᱛᱚ ᱢᱮᱱᱟᱜ ᱠᱚᱣᱟ᱾ ᱟᱫᱚ ᱱᱩᱠᱩ ᱠᱚ ᱞᱟᱹᱭᱟ ᱪᱮᱫ ᱞᱮᱠᱟ, ᱱᱚᱣᱟᱧ ᱟᱸᱡᱚᱢ ᱯᱩᱥᱴᱟᱹᱣ ᱦᱚᱪᱚ ᱯᱮᱭᱟ᱾ ᱟᱨ ᱱᱚᱰᱮ ᱟᱹᱰᱤ ᱩᱛᱟᱹᱨ ᱠᱚ ᱥᱤᱭᱟᱹᱜ ᱠᱟᱱᱟ ᱠᱚ, ᱮᱱᱛᱮ ᱛᱮᱦᱮᱧ ᱯᱩᱨᱟᱹ ᱱᱩᱠᱩ ᱮᱠᱫᱚᱢ ᱞᱟᱭᱤᱱ ᱞᱟᱭᱤᱱ ᱥᱤᱭᱟᱹᱜ ᱠᱚ ᱞᱟᱜᱟᱣ ᱠᱟᱱᱟ ᱠᱚ᱾ ᱟᱨ ᱛᱮᱦᱮᱧ ᱟᱹᱫᱤᱵᱟᱹᱥᱤ ᱥᱟᱱᱛᱟᱲ ᱥᱚᱢᱟᱡᱽ ᱨᱮ ᱡᱟᱦᱟᱸ ᱫᱚ ᱪᱟᱥᱚᱜ ᱦᱚᱲ, ᱩᱱᱠᱩ ᱫᱚ ᱟᱹᱰᱤ ᱪᱟᱥᱚᱜ ᱦᱚᱲ ᱠᱟᱱᱟ ᱠᱚ ᱥᱮ ᱟᱹᱰᱤ ᱥᱤᱭᱟᱹᱜ ᱦᱚᱲ ᱠᱟᱱᱟ ᱠᱚ᱾ ᱥᱮᱛᱟᱜ ᱟᱸᱜᱟ ᱛᱚᱨᱟ ᱥᱤᱭᱟᱹᱜ ᱠᱚ ᱟᱹᱜᱩ ᱟᱠᱟᱫ ᱠᱚ᱾ ᱟᱫᱚ ᱛᱮᱦᱮᱧ ᱱᱩᱠᱩᱧ ᱠᱩᱞᱤ ᱠᱚᱣᱟ, ᱛᱤᱱᱟᱹᱜ ᱦᱟᱨᱚᱱ ᱠᱚᱥᱴᱚ ᱠᱚ ᱵᱩᱡᱷᱟᱹᱣ ᱮᱫᱟ ᱱᱚᱰᱮ᱾ ᱮᱱᱛᱮᱫ ᱱᱩᱠᱩ ᱠᱚᱫᱚ ᱠᱚ ᱥᱤᱭᱟᱹᱜ ᱠᱟᱱᱟ ᱠᱚ᱾ ᱟᱨ ᱢᱤᱫ ᱠᱷᱮᱛ ᱨᱮ ᱢᱚᱬᱮ ᱛᱩᱨᱩᱭ ᱜᱚᱴᱮᱡ ᱱᱟᱦᱮᱞ ᱦᱮᱱᱟᱜᱼᱟ, ᱟᱨᱦᱚᱸ ᱚᱱᱠᱟ ᱜᱮ ᱫᱚᱥᱟᱨ ᱠᱷᱮᱛ ᱨᱮ ᱦᱮᱱᱟᱜ ᱠᱚᱣᱟ᱾ ᱟᱫᱚ ᱛᱮᱦᱮᱧ ᱢᱟᱲᱟᱝ ᱠᱷᱮᱛ ᱨᱮ ᱡᱟᱦᱟᱸᱭ ᱥᱤᱭᱟᱹᱜ ᱠᱟᱱᱟ ᱠᱚ, ᱱᱚᱰᱮ ᱱᱩᱭ ᱠᱩᱞᱤᱭᱮᱭᱟ, ᱱᱩᱭ ᱪᱮᱫ ᱞᱮᱠᱟᱭ ᱞᱟᱹᱭ ᱠᱮᱭᱟ᱾ ᱟᱨ ᱟᱢᱟᱜ ᱧᱩᱛᱩᱢ ᱪᱮᱫ ᱞᱮᱠᱟ? ᱥᱩᱱᱤᱞ ᱢᱟᱨᱰᱤ᱾ ᱟᱨ ᱛᱤᱱ ᱠᱷᱚᱱ ᱯᱮ ᱥᱤᱭᱟᱹᱜ ᱠᱟᱱᱟ ᱱᱚᱰᱮ ᱫᱚ? ᱥᱤᱭᱟᱹᱜ ᱠᱟᱱᱟᱞᱮ 5ᱴᱟ ᱜᱟᱱ ᱠᱷᱚᱡ᱾ ᱟᱨ ᱱᱤᱛ ᱫᱷᱟᱹᱨᱤᱡ ᱨᱮ ᱛᱤᱱᱟᱹᱜ ᱜᱟᱱ ᱵᱤᱜᱷᱟᱹ ᱯᱮ ᱥᱤ ᱠᱮᱫᱟ ᱩᱱᱟᱹᱜ ᱨᱟᱡᱽᱡᱚ ᱛᱮ? ᱛᱤᱱᱟᱹᱜ ᱵᱤᱜᱷᱟᱹ ᱞᱮ ᱥᱤ ᱠᱮᱫᱟ? ᱛᱮᱦᱮᱧ ᱵᱟᱨ ᱫᱚᱢ ᱞᱮ ᱥᱤᱭᱟᱹᱜ ᱠᱟᱱᱟ ᱱᱤᱭᱟᱹ ᱜᱮ᱾ ᱟᱨᱦᱚᱸ ᱢᱤᱫ ᱦᱚᱲᱤᱧ ᱠᱩᱞᱤᱭᱮᱭᱟ, ᱮᱱᱛᱮᱫ ᱢᱤᱫᱴᱮᱱ ᱠᱷᱮᱛ ᱜᱮ ᱵᱟᱨ ᱫᱚᱢ ᱵᱟᱨ ᱫᱚᱢ ᱠᱟᱛᱮ ᱠᱚ ᱥᱤᱭᱮᱫᱟ, ᱰᱚᱵᱚᱞ ᱰᱚᱵᱚᱞ ᱠᱚ ᱥᱤᱭᱮᱫᱟ᱾ ᱟᱫᱚ ᱛᱮᱦᱮᱧ ᱚᱱᱠᱟ ᱜᱮ ᱟᱨᱦᱚᱸᱧ ᱠᱩᱞᱤ ᱠᱚᱣᱟ ᱢᱤᱫ ᱠᱚ, ᱩᱱᱠᱩ ᱪᱮᱫ ᱞᱮᱠᱟ ᱠᱚ ᱞᱟᱹᱭ ᱠᱮᱭᱟ᱾ ᱟᱫᱚ ᱠᱮᱢᱮᱨᱟ ᱢᱮᱱᱤᱧ ᱢᱮᱱᱛᱮ ᱥᱩᱨ ᱧᱚᱜ ᱚᱸᱰᱮ᱾ ᱟᱪᱪᱷᱟ, ᱛᱮᱦᱮᱧ ᱱᱚᱜᱼᱚᱭ ᱢᱟᱲᱟᱝ ᱨᱮ ᱟᱢᱟᱜ ᱧᱩᱛᱩᱢ ᱞᱟᱹᱭᱟ᱾ ᱯᱚᱪᱷᱤᱢ ᱢᱟᱨᱰᱤ᱾ ᱟᱪᱪᱷᱟ, ᱛᱤᱱ ᱠᱷᱚᱱ ᱱᱚᱰᱮ ᱯᱮ ᱥᱤᱭᱟᱹᱜ ᱠᱟᱱᱟ ᱟᱨ ᱛᱤᱱᱟᱹᱜ ᱜᱟᱱ ᱯᱮ ᱥᱤ ᱠᱮᱫᱟ ᱛᱮᱦᱮᱧ? ᱥᱤᱭᱟᱹᱜ ᱠᱟᱱᱟᱞᱮ ᱥᱮᱛᱟᱜ ᱠᱷᱚᱡ, ᱛᱚ 5 ᱵᱟᱡᱟ ᱜᱟᱱ ᱠᱚᱨᱮ ᱠᱷᱚᱡ, ᱟᱨ ᱥᱤ ᱠᱮᱫᱟᱞᱮ 5 ᱵᱤᱜᱷᱟᱹ ᱜᱮ, ᱵᱟᱵᱟᱨ ᱫᱚᱢ ᱞᱮ ᱥᱤ ᱠᱮᱫᱟ᱾ ᱟᱨ ᱱᱤᱛᱚᱜ ᱵᱟᱥᱠᱮᱭᱟᱜ ᱯᱮ ᱡᱚᱢ ᱠᱟᱜᱼᱟ ᱥᱮ ᱟᱹᱣᱨᱤ? ᱡᱚᱢ ᱠᱮᱫᱟᱞᱮ ᱱᱤᱛᱚᱜ᱾ ᱟᱨ ᱛᱤᱱᱟᱹᱜ ᱜᱟᱱ ᱚᱠᱛᱮ ᱱᱟᱦᱟᱜ ᱯᱮ ᱨᱟᱲᱟᱭᱟ? ᱨᱟᱲᱟᱭᱟᱞᱮ 10ᱴᱟ 11ᱴᱟ ᱜᱟᱱ ᱞᱮᱠᱟ᱾ ᱟᱨ ᱛᱮᱦᱮᱧ ᱯᱮ ᱯᱩᱨᱟᱹᱣᱟ ᱱᱚᱣᱟ ᱥᱮ ᱪᱮᱫ ᱞᱮᱠᱟ? ᱯᱩᱨᱟᱹᱣ ᱞᱮ᱾ ᱟᱨ ᱢᱤᱫ ᱦᱚᱲᱤᱧ ᱠᱩᱞᱤᱭᱮᱭᱟ, ᱩᱱᱤ ᱪᱮᱫ ᱞᱮᱠᱟᱭ ᱞᱟᱹᱭ ᱠᱮᱜᱼᱟ? ᱮᱱᱛᱮ ᱱᱩᱠᱤᱱ ᱵᱟᱨ ᱦᱚᱲ ᱠᱤᱱ ᱞᱟᱹᱭ ᱠᱮᱫᱟ, ᱥᱮᱛᱟᱜ ᱠᱷᱚᱱ ᱠᱤᱱ ᱥᱤᱭᱳᱜ ᱠᱟᱱᱟ, ᱵᱟᱨ ᱫᱚᱢ ᱠᱟᱛᱮ ᱠᱚ ᱥᱤᱭᱮᱫᱟ, ᱰᱚᱵᱚᱞ ᱰᱚᱵᱚᱞ ᱠᱚ ᱥᱤᱭᱮᱫᱟ᱾ ᱟᱫᱚ ᱱᱚᱰᱮ ᱟᱨ ᱢᱤᱫ ᱦᱚᱲᱤᱧ ᱠᱩᱞᱤᱭᱮᱭᱟ, ᱩᱱᱤ ᱪᱮᱫ ᱞᱮᱠᱟᱭ ᱞᱟᱹᱭ ᱠᱮᱜᱼᱟ? ᱟᱢ ᱪᱮᱫ ᱞᱮᱠᱟᱢ ᱞᱟᱹᱭ ᱠᱮᱜᱼᱟ? ᱱᱚᱰᱮ ᱰᱟᱝᱨᱟ ᱠᱚ ᱟᱯᱮ ᱩᱱᱟᱹᱜ ᱥᱩᱨ ᱥᱩᱨ ᱯᱮ ᱥᱤᱭᱳᱜ ᱠᱟᱱᱟ, ᱱᱩᱠᱩ ᱠᱚ ᱰᱷᱟᱝᱚᱜ ᱠᱟᱱᱟ ᱥᱮ ᱵᱟᱝ, ᱥᱮ ᱪᱮᱫ ᱞᱮᱠᱟ ᱯᱮ ᱦᱟᱨᱚᱱ ᱯᱮ ᱵᱩᱡᱷᱟᱹᱣ ᱮᱫᱟ? ᱰᱷᱟᱝ ᱫᱚ ᱰᱟᱝᱨᱟ ᱫᱚ ᱵᱟᱠᱚ ᱰᱷᱟᱝᱚᱜ ᱠᱟᱱ ᱛᱟᱞᱮᱭᱟ, ᱢᱟᱱᱮ ᱢᱚᱴᱟᱢᱩᱴᱤ ᱫᱷᱤᱨᱤ ᱨᱮ ᱤᱭᱟᱹᱛᱮ ᱰᱷᱮᱨ ᱵᱟᱠᱚ ᱛᱟᱲᱟᱢ ᱫᱟᱲᱮᱭᱟᱜ ᱠᱟᱱᱟ, ᱮᱱᱨᱮᱦᱚᱸ ᱞᱮ ᱥᱤᱭᱮᱫᱟ᱾ ᱟᱫᱚ 5 ᱵᱤᱜᱷᱟᱹ ᱵᱟᱨ ᱫᱷᱚᱢ ᱠᱟᱛᱮ ᱞᱮ ᱥᱤᱭᱮᱫᱟ᱾ ᱟᱪᱪᱷᱟ, ᱱᱚᱣᱟ ᱫᱚ ᱯᱩᱨᱟᱹ ᱱᱚᱰᱮ ᱫᱷᱤᱨᱤ ᱜᱮᱭᱟ ᱥᱮ ᱪᱮᱫ? ᱫᱷᱤᱨᱤ ᱜᱮᱭᱟ ᱜᱚᱴᱟ ᱜᱮ᱾ ᱟᱨ ᱱᱚᱣᱟ ᱫᱚ ᱡᱟᱹᱯᱟᱹᱭ ᱫᱟᱜ ᱦᱟᱥᱟ ᱥᱮ ᱥᱮᱨᱢᱟ ᱫᱟᱜ ᱵᱷᱚᱨᱥᱟ? ᱱᱚᱣᱟ ᱫᱚ ᱡᱟᱹᱯᱟᱹᱭ ᱫᱟᱜ ᱠᱟᱱᱟ, ᱢᱟᱱᱮ ᱟᱛᱟᱝ ᱫᱟᱜ ᱠᱟᱱᱟ᱾ ᱟᱨ ᱠᱮᱢᱮᱨᱟᱢᱮᱱ, ᱱᱚᱛᱮ ᱱᱚᱜᱼᱚᱭ ᱡᱟᱦᱟᱸ ᱠᱚ ᱞᱟᱹᱭ ᱠᱮᱫᱟ ᱠᱚ, ᱱᱚᱣᱟ ᱫᱚ ᱥᱮᱨᱢᱟ ᱫᱟᱜ ᱫᱚ ᱵᱟᱝ ᱠᱟᱱᱟ, ᱡᱟᱹᱯᱟᱹᱭ ᱫᱟᱜ ᱠᱟᱱᱟ᱾ ᱟᱫᱚ ᱡᱟᱹᱯᱟᱹᱭ ᱫᱟᱜ ᱠᱟᱱ ᱨᱮᱦᱚᱸ ᱛᱮᱦᱮᱧ ᱱᱩᱠᱩ ᱠᱚ ᱥᱤᱭᱟᱹᱜ ᱠᱟᱱᱟ ᱠᱚ ᱟᱨ ᱟᱹᱰᱤ ᱵᱟᱨ ᱫᱚᱢ ᱠᱟᱛᱮ ᱠᱚ ᱥᱤᱭ ᱫᱟᱠᱚ᱾ ᱢᱮᱱᱠᱷᱟᱱ ᱱᱤᱭᱟᱹ ᱚᱠᱛᱮ ᱨᱮ ᱟᱨᱦᱚᱸᱧ ᱪᱟᱞᱟᱜᱼᱟ, ᱢᱤᱫ ᱱᱟᱠᱷᱟ ᱨᱮ ᱜᱟᱹᱪᱷᱤ ᱠᱚ ᱛᱩᱫ ᱫᱟ, ᱩᱱᱠᱩ ᱪᱮᱫ ᱞᱮᱠᱟ ᱠᱚ ᱞᱟᱹᱭ ᱠᱮᱭᱟ᱾ ᱟᱨ ᱠᱮᱢᱮᱨᱟᱢᱮᱱ ᱱᱚᱛᱮᱧ ᱧᱮᱞ ᱦᱚᱪᱚᱭᱟ᱾ ᱮᱱᱛᱮᱫ ᱱᱩᱠᱩ ᱟᱹᱰᱤ ᱩᱛᱟᱹᱨ ᱛᱤᱨᱞᱟᱹ ᱠᱚ ᱱᱚᱰᱮ ᱜᱟᱹᱪᱷᱤ ᱠᱚ ᱛᱩᱫ ᱮᱫᱟ ᱠᱚ᱾ ᱟᱨ ᱵᱮᱲᱦᱟᱭ ᱛᱮ ᱱᱩᱠᱩ ᱢᱮᱱᱟᱜ ᱠᱚᱣᱟ, ᱜᱟᱹᱪᱷᱤ ᱠᱚ ᱛᱩᱫ ᱮᱫᱟ᱾ ᱟᱨ ᱱᱩᱠᱩ ᱛᱤᱱᱟᱹᱜ ᱨᱟᱹᱥᱠᱟᱹ ᱠᱚ ᱛᱩᱫ ᱫᱟᱠᱚ, ᱛᱷᱟᱯᱟᱭ ᱮᱫᱟ ᱠᱚ᱾ ᱟᱫᱚ ᱱᱩᱠᱩ ᱦᱚᱸ ᱮᱱᱛᱮᱫ ᱟᱹᱛᱩ ᱥᱩᱫᱷᱟᱹᱨ ᱨᱮᱱ ᱠᱚ ᱦᱮᱡ ᱟᱠᱟᱱᱟ ᱠᱚ᱾ ᱟᱫᱚ ᱱᱚᱰᱮ, ᱟᱫᱚ ᱦᱟᱯᱮ ᱱᱚᱛᱮ ᱤᱧ ᱥᱮᱫ ᱟᱞᱚᱯᱮ ᱛᱷᱟᱯᱟ ᱦᱟᱛᱟᱲᱟ, ᱵᱟᱠᱷᱟᱱ ᱱᱚᱛᱮᱧ ᱞᱚᱥᱚᱫᱚᱜ ᱠᱟᱱᱟ ᱱᱟᱦᱟᱜ᱾ ᱟᱨ ᱢᱤᱫ ᱜᱷᱟᱹᱲᱤᱡ ᱟᱯᱮ ᱥᱮᱫ ᱤᱧ ᱪᱟᱞᱟᱜ ᱠᱟᱱᱟ᱾ ᱟᱫᱚ ᱱᱩᱠᱩ ᱱᱚᱰᱮᱧ ᱧᱮᱞ ᱦᱚᱪᱚᱭᱮᱫ ᱯᱮ ᱠᱟᱱᱟ ᱱᱩᱠᱩ᱾ ᱟᱨ ᱱᱚᱰᱮ ᱦᱮᱱᱟᱜ ᱠᱚᱣᱟ ᱟᱹᱰᱤ ᱩᱛᱟᱹᱨ᱾ ᱟᱨ ᱛᱷᱚᱲᱟ ᱥᱟᱺᱜᱤᱧ ᱧᱚᱜ ᱠᱷᱚᱱ ᱠᱮᱢᱮᱨᱟᱧ ᱧᱮ᱾ ᱟᱨ ᱱᱩᱠᱩ ᱟᱹᱰᱤ ᱩᱛᱟᱹᱨ ᱢᱮᱱᱟᱜ ᱠᱚᱣᱟ ᱱᱚᱰᱮ, ᱜᱟᱹᱪᱷᱤ ᱠᱚ ᱛᱩᱫ ᱮᱫᱟ ᱠᱚ᱾ ᱮᱱᱛᱮᱫ ᱱᱩᱠᱩ, ᱟᱫᱚ ᱱᱩᱠᱩ ᱠᱮᱢᱮᱨᱟᱢᱮᱱᱤᱧ ᱢᱮᱛᱟᱭᱟ, ᱵᱮᱲᱦᱟᱭ ᱛᱮ ᱛᱷᱚᱲᱟ ᱱᱩᱠᱩ ᱧᱮᱞ ᱦᱚᱪᱚ ᱠᱚᱣᱟ, ᱱᱩᱠᱩ ᱪᱮᱫ ᱞᱮᱠᱟ ᱠᱚ ᱛᱩᱫ ᱮᱫᱟ᱾ ᱟᱨ ᱱᱩᱠᱩ ᱠᱚ ᱛᱩᱫ ᱮᱫᱟ ᱠᱚ ᱜᱟᱹᱪᱷᱤ, ᱱᱩᱠᱩ ᱵᱮᱲᱦᱟᱭ ᱛᱮᱠᱚ ᱧᱮᱞᱚᱜ ᱠᱟᱱᱟ ᱠᱚ᱾ ᱮᱱᱛᱮᱫ ᱟᱹᱰᱤ ᱟᱸᱴ, ᱮᱱᱛᱮᱫ ᱱᱚᱣᱟ ᱜᱟᱹᱪᱷᱤ ᱦᱟᱨᱟ ᱵᱷᱟᱜᱟᱣ ᱠᱟᱱᱟ᱾ ᱟᱨ ᱱᱩᱠᱩ ᱮᱱᱛᱮᱫ ᱯᱨᱚᱛᱮᱠᱴᱤ ᱜᱷᱟᱨᱚᱸᱡᱽ ᱠᱷᱚᱱ ᱱᱩᱠᱩ ᱠᱚ ᱥᱮᱴᱮᱨ ᱟᱠᱟᱱᱟ ᱠᱚ᱾ ᱟᱨ ᱢᱤᱢᱤᱫ ᱦᱚᱲ ᱠᱟᱛᱮ ᱠᱚ ᱥᱮᱴᱮᱨ ᱟᱠᱟᱱᱟ᱾ ᱟᱨ ᱛᱮᱦᱮᱧ ᱱᱚᱰᱮ ᱜᱟᱹᱪᱷᱤ ᱠᱚ ᱛᱩᱫ ᱮᱫᱟ ᱠᱚ᱾ ᱟᱫᱚ ᱛᱤᱱᱟᱹᱜ ᱨᱟᱹᱥᱠᱟᱹ ᱱᱩᱠᱩ, ᱟᱨ ᱱᱤᱭᱟᱹ ᱚᱠᱛᱮ ᱨᱮᱠᱚ ᱛᱩᱫ ᱮᱫᱟ ᱠᱚ᱾ ᱟᱫᱚ ᱱᱩᱠᱩ ᱟᱨᱦᱚᱸ ᱢᱤᱫ ᱵᱟᱨ ᱱᱩᱠᱩᱧ ᱠᱩᱞᱤ ᱠᱚᱣᱟ, ᱱᱩᱠᱩ ᱪᱮᱫ ᱞᱮᱠᱟ ᱠᱚ ᱞᱟᱹᱭ ᱠᱮᱜᱼᱟ᱾ ᱟᱪᱪᱷᱟ, ᱱᱚᱰᱮ ᱟᱢ ᱩᱱᱟᱹᱜ ᱜᱟᱹᱪᱷᱤᱢ ᱛᱷᱟᱯᱟᱭᱮᱫᱟ ᱠᱟᱴᱟ ᱨᱮ, ᱟᱨ ᱠᱟᱴᱟ ᱠᱚ ᱦᱟᱹᱥᱩᱭᱮᱫ ᱢᱮᱭᱟ ᱥᱮ ᱵᱟᱝ? ᱟᱫᱚ ᱱᱚᱛᱮ ᱛᱷᱚᱲᱟᱢ ᱞᱟᱹᱭ ᱠᱮᱭᱟ᱾ ᱟᱨ ᱟᱢ ᱪᱮᱫ ᱞᱮᱠᱟᱢ ᱞᱟᱹᱭ ᱠᱮᱭᱟ? ᱟᱨ ᱛᱤᱱᱟᱹᱜ ᱦᱟᱨᱚᱱᱮᱢ ᱵᱩᱡᱷᱟᱹᱣ ᱮᱫᱟ? ᱦᱟᱨᱚᱱ ᱜᱮ᱾ ᱪᱮᱫ ᱦᱟᱨᱚᱱ ᱠᱟᱱᱟ? ᱱᱚᱜᱼᱚᱭ ᱛᱮ ᱜᱟᱹᱪᱷᱤ ᱠᱟᱴᱟ ᱨᱤᱧ ᱛᱷᱟᱯᱟᱭᱮᱫᱟ, ᱦᱟᱹᱥᱩᱭᱤᱫᱤᱧᱟᱹ᱾ ᱟᱨ ᱪᱮᱫ ᱤᱧ ᱢᱮᱱᱟ ᱮᱱᱛᱮᱫ? ᱪᱮᱫ ᱛᱮᱧ ᱪᱤᱠᱟᱹᱭᱟ? ᱛᱤ ᱨᱮᱢᱟ ᱟᱨᱦᱚᱸ ᱦᱟᱹᱥᱩᱭᱤᱫᱤᱧ ᱠᱟᱱ᱾ ᱟᱫᱚ ᱠᱟᱴᱟ ᱨᱮ ᱤᱭᱟᱹᱛᱮ ᱮᱱᱦᱚᱸ ᱦᱟᱹᱥᱩᱭᱤᱫᱤᱧ ᱜᱮᱭᱟ᱾ ᱟᱨ ᱢᱤᱫ ᱦᱚᱲ ᱨᱮ ᱛᱤᱱᱟᱹᱜ ᱟᱹᱴᱤ ᱠᱟᱛᱮ ᱯᱮ ᱛᱩᱫ ᱠᱮᱫᱟ? ᱛᱩᱫ ᱠᱟᱫᱟᱞᱮ ᱱᱚᱜᱼᱚᱭ ᱢᱤᱢᱤᱫ ᱟᱹᱴᱤ ᱜᱮ, ᱱᱤᱛ ᱜᱮᱞᱮ ᱮᱦᱚᱵ ᱠᱟᱱᱟ᱾ ᱟᱫᱚ ᱱᱚᱜᱼᱚᱭ ᱮᱱᱛᱮᱫ ᱱᱚᱣᱟ ᱠᱟᱪᱞᱟ ᱨᱮᱭᱟᱜ ᱜᱟᱹᱪᱷᱤ ᱞᱮ ᱛᱩᱫ ᱪᱟᱵᱟ ᱦᱩᱭᱩᱜ ᱛᱟᱞᱮᱭᱟ᱾ ᱟᱫᱚ ᱟᱭᱢᱟ ᱮᱱᱛᱮᱫ ᱱᱚᱜᱼᱚᱭ᱾ ᱟᱨᱦᱚᱸ ᱚᱱᱠᱟ ᱜᱤᱧ ᱪᱟᱞᱟᱜᱼᱟ᱾ ᱟᱨ ᱱᱚᱛᱮ ᱦᱚᱸᱧ ᱠᱩᱞᱤ ᱠᱚᱣᱟ᱾ ᱱᱚᱛᱮ ᱵᱤᱴᱤ, ᱟᱢ ᱛᱷᱚᱲᱟ ᱞᱟᱹᱭ ᱠᱮᱭᱟ, ᱟᱢᱟᱜ ᱧᱩᱛᱩᱢ ᱢᱟᱲᱟᱝ ᱮᱢ ᱞᱟᱹᱭᱟ᱾ ᱤᱧᱟᱹᱜ ᱧᱩᱛᱩᱢ ᱫᱚ ᱢᱤᱱᱟ ᱢᱩᱨᱢᱩ᱾ ᱦᱮᱸ, ᱛᱤᱱᱟᱹᱜ ᱟᱹᱴᱤᱢ ᱛᱩᱫ ᱠᱟᱜᱼᱟᱢ? ᱟᱹᱣᱨᱤᱧ ᱛᱩᱫᱟ, ᱢᱚᱡᱽ ᱦᱚᱸ ᱵᱟᱝ ᱛᱩᱫᱩᱜ ᱠᱟᱱᱟ, ᱴᱷᱤᱠ ᱛᱮ ᱦᱟᱨᱚᱱ ᱠᱟᱱᱟ, ᱦᱟᱥᱟ ᱠᱚ ᱪᱷᱟᱰᱟᱜ ᱠᱟᱱᱟ, ᱚᱱᱟᱛᱮ ᱱᱤᱛᱚᱜ ᱜᱮᱞᱮ ᱮᱦᱚᱵ ᱠᱟᱱᱟ, ᱵᱟᱹᱧ ᱛᱩᱫ ᱠᱟᱫᱟ᱾ ᱟᱨ ᱱᱩᱭ ᱥᱟᱹᱨᱤᱜᱮ ᱞᱟᱹᱭ ᱠᱮᱫᱟ, ᱟᱨ ᱢᱤᱫ ᱦᱚᱲᱤᱧ ᱠᱩᱞᱤ, ᱩᱱᱤ ᱪᱮᱫ ᱞᱮᱠᱟᱭ ᱞᱟᱹᱭ ᱠᱮᱫᱟ? ᱵᱤᱴᱤ, ᱚᱱᱛᱮ ᱟᱨᱦᱚᱸ ᱢᱤᱫ ᱜᱷᱟᱹᱲᱤᱡ ᱚᱱᱛᱮ ᱠᱚᱭᱚᱜ ᱢᱮ᱾ ᱟᱨ ᱟᱢ ᱪᱮᱫ ᱞᱮᱠᱟᱢ ᱞᱟᱹᱭ ᱠᱮᱫᱟ? ᱟᱢᱟᱜ ᱧᱩᱛᱩᱢ ᱢᱟᱲᱟᱝ ᱮᱢ ᱞᱟᱹᱭᱟ᱾ ᱤᱧᱟᱹᱜ ᱠᱚᱞᱯᱚᱱᱟ ᱥᱚᱨᱮᱱ᱾ ᱟᱨ ᱛᱤᱱᱟᱹᱜ ᱟᱹᱴᱤᱢ ᱛᱩᱫ ᱠᱟᱜᱼᱟ ᱦᱟᱸᱜ? ᱟᱹᱣᱨᱤᱧ ᱛᱩᱫᱟ, ᱦᱚᱸᱜᱼᱚᱭ ᱪᱮᱫ ᱞᱮᱠᱟ ᱦᱟᱨᱚᱱ ᱠᱟᱱᱟ, ᱮᱱᱛᱮᱫ ᱠᱟᱴᱟ ᱨᱮ ᱛᱷᱟᱯᱟᱭ ᱡᱟᱹᱨᱩᱲ ᱠᱟᱱᱟ ᱵᱟᱝ, ᱦᱟᱥᱟ ᱠᱚ ᱪᱷᱟᱰᱟᱜ ᱠᱟᱱᱟ, ᱚᱱᱟᱛᱮ ᱟᱹᱣᱨᱤᱧ ᱛᱩᱫᱟ, ᱛᱷᱚᱲᱟ ᱜᱟᱱ ᱜᱤᱧ ᱛᱩᱫ ᱠᱟᱫᱟ᱾ ᱟᱨ ᱱᱤᱭᱟᱹ ᱛᱩᱫ ᱛᱟᱭᱚᱢ ᱫᱚ ᱦᱟᱸᱜ ᱪᱮᱫ ᱯᱮ ᱠᱟᱹᱢᱤᱭᱟ? ᱦᱩᱲᱩ ᱞᱮ ᱨᱚᱦᱚᱭᱟ ᱛᱩᱫ ᱠᱟᱛᱮᱫ ᱫᱚ᱾ ᱜᱟᱹᱪᱷᱤ ᱯᱮ ᱨᱚᱦᱚᱭᱟ? ᱮᱱᱛᱮᱫ ᱜᱟᱹᱪᱷᱤ ᱞᱮ ᱨᱚᱦᱚᱭᱟ᱾ ᱟᱹᱰᱤ ᱢᱚᱡᱽ ᱮ ᱞᱟᱹᱭ ᱠᱮᱫᱟ, ᱱᱚᱝᱠᱟ ᱜᱮ ᱜᱟᱹᱪᱷᱤ ᱠᱚ ᱛᱩᱫᱟ ᱟᱨ ᱤᱱᱟᱹ ᱠᱟᱛᱮᱫ ᱫᱚ ᱱᱟᱦᱟᱜ ᱱᱩᱠᱩ ᱨᱚᱦᱚᱭᱟᱠᱚ᱾ ᱟᱫᱚ ᱱᱤᱛᱚᱜ ᱱᱚᱣᱟ ᱱᱤᱛ ᱜᱮᱠᱚ ᱮᱦᱚᱵ ᱟᱠᱟᱱᱟ ᱠᱚ, ᱟᱨ ᱱᱤᱭᱟᱹ ᱛᱟᱭᱚᱢ ᱠᱷᱟᱱ ᱜᱮ ᱱᱩᱠᱩ ᱱᱟᱦᱟᱜ ᱱᱚᱰᱮ ᱛᱩᱫ ᱵᱷᱟᱜᱟᱣ ᱞᱮᱱᱠᱷᱟᱱ, ᱮᱱᱛᱮ ᱱᱤᱛ ᱦᱚᱸ ᱟᱹᱣᱨᱤ ᱠᱚ ᱛᱩᱫ ᱪᱟᱵᱟᱭᱟ, ᱱᱚᱣᱟ ᱨᱟᱡᱽᱡᱚ ᱛᱮᱭᱟᱜ ᱜᱟᱹᱪᱷᱤ ᱠᱟᱱ ᱛᱟᱠᱚᱣᱟ᱾ ᱟᱫᱚ ᱱᱚᱣᱟ ᱠᱚ ᱛᱩᱫ ᱪᱟᱵᱟᱭᱟ, ᱤᱱᱟᱹ ᱠᱟᱛᱮᱫ ᱨᱚᱦᱚᱭ ᱠᱚ ᱮᱦᱚᱵᱚᱜᱼᱟ᱾ ᱟᱫᱚ ᱚᱱᱟᱛᱮ ᱱᱩᱠᱩ ᱠᱚ ᱟᱹᱰᱤ ᱜᱮ ᱱᱩᱠᱩ ᱠᱚ ᱧᱮᱞᱚᱜ ᱠᱟᱱ ᱵᱮᱲᱦᱟᱭ ᱛᱮ ᱟᱹᱰᱤ ᱰᱷᱮᱨ, ᱟᱹᱰᱤ ᱥᱟᱸᱜᱮ ᱠᱚ ᱦᱮᱡ ᱠᱟᱱᱟ ᱱᱚᱰᱮ ᱴᱚᱞᱟ ᱥᱩᱫᱷᱟᱹᱨ ᱮᱱᱛᱮ, ᱟᱨ ᱱᱚᱰᱮ ᱱᱩᱠᱩ ᱜᱟᱹᱪᱷᱤ ᱠᱚ ᱛᱩᱫ ᱮᱫᱟ᱾ ᱟᱨ ᱛᱮᱦᱮᱧ ᱜᱟᱲᱜᱷᱩᱴᱩ ᱟᱛᱳ ᱨᱮᱱ ᱨᱟᱡᱽᱡᱚ ᱠᱚ ᱥᱤᱭᱳᱜ ᱠᱟᱱᱟ ᱠᱚ, ᱟᱨ ᱛᱤᱨᱞᱟᱹ ᱠᱚ ᱦᱮᱱᱟᱜ ᱠᱚᱣᱟ, ᱩᱱᱠᱩ ᱫᱚ ᱜᱟᱹᱪᱷᱤ ᱠᱚ ᱛᱩᱫ ᱮᱫᱟ᱾ ᱮᱱᱛᱮᱫ ᱥᱠᱩᱞ ᱨᱟᱡᱽᱡᱚ ᱦᱟᱥᱟ ᱠᱟᱱ ᱛᱟᱠᱚᱣᱟ, ᱟᱨ ᱚᱱᱟ ᱫᱚ ᱯᱨᱚᱛᱮᱠ ᱵᱚᱪᱷᱚᱨ ᱞᱮᱠᱟᱜᱮ ᱱᱤᱭᱟᱹ ᱵᱚᱪᱷᱚᱨ ᱦᱚᱸ ᱛᱮᱦᱮᱧ ᱠᱚ ᱱᱚᱰᱮ ᱠᱚ ᱦᱮᱡ ᱠᱟᱱᱟ ᱠᱚ, ᱥᱤᱭᱳᱜ ᱠᱚ ᱟᱹᱜᱩ ᱟᱠᱟᱫᱼᱟ, ᱜᱟᱹᱪᱷᱤ ᱠᱚ ᱛᱩᱫ ᱮᱫᱟ, ᱟᱨ ᱛᱮᱦᱮᱧ ᱜᱮᱠᱚ ᱨᱚᱦᱚᱭ ᱯᱩᱨᱟᱹᱣᱟ, ᱥᱮ ᱛᱮᱦᱮᱧ ᱜᱮ ᱱᱚᱰᱮᱱᱟᱜ ᱠᱟᱹᱢᱤ ᱦᱚᱨᱟ ᱫᱚᱠᱚ ᱯᱩᱨᱟᱹᱣᱟ᱾ ᱟᱨ ᱛᱮᱦᱮᱧ ᱱᱚᱰᱮ 42ᱴᱤ ᱜᱷᱟᱨᱚᱸᱡᱽ ᱨᱮᱱ ᱱᱟᱦᱮᱞ ᱠᱚ ᱟᱹᱜᱩ ᱟᱠᱟᱫᱼᱟ, ᱥᱤᱭᱳᱜ ᱠᱚ ᱟᱹᱜᱩ ᱟᱠᱟᱫᱼᱟ, ᱟᱨ ᱩᱱᱟᱹᱜ ᱜᱟᱱ ᱜᱮ ᱛᱤᱨᱞᱟᱹ ᱜᱟᱱ ᱦᱚᱸᱠᱚ ᱦᱮᱡ ᱟᱠᱟᱱᱟ ᱛᱮᱦᱮᱧ ᱨᱟᱡᱽᱡᱚ ᱛᱮ ᱛᱮᱦᱮᱧ ᱱᱚᱣᱟ ᱠᱚ ᱪᱟᱥ ᱮᱫᱟ᱾ ᱧᱮᱞ ᱯᱩᱥᱴᱟᱹᱣ ᱦᱚᱪᱚ ᱠᱮᱫ ᱯᱮᱭᱟᱹᱧ᱾ ᱴᱨᱟᱭᱤᱵᱽ ᱴᱤᱵᱷᱤ ᱨᱤᱯᱳᱨᱴᱟᱨ ᱚᱨᱡᱩᱱ ᱴᱩᱰᱩ, ᱟᱥᱟᱢ ᱯᱚᱱᱚᱛ, ᱪᱤᱨᱟᱝ᱾